ᱥᱟᱱᱟᱢ ᱠᱚᱜᱮ ᱡᱚᱦᱟᱨ ᱟᱨ ᱡᱚᱛᱚ ᱠᱚᱜᱮ ᱥᱟᱹᱜᱩᱱ ᱥᱤᱸᱜᱟᱹᱲ᱾ ᱟᱨ ᱢᱮᱱᱮᱫ ᱯᱮ ᱯᱟᱞᱮ ᱱᱚᱣᱟ ᱞᱟᱯᱟᱨ ᱡᱷᱟᱯᱟᱨ ᱪᱮᱫ ᱠᱚ ᱟᱸᱠᱟ ᱠᱟᱛᱮ ᱱᱩᱭ ᱫᱚ ᱚᱰᱚᱠ ᱟᱠᱟᱱᱟᱭ᱾ ᱦᱳᱭ ᱛᱟᱵᱚᱱ ᱚᱱᱠᱟ ᱜᱮ ᱛᱮᱦᱮᱧ ᱫᱚ ᱠᱚᱲᱟ ᱠᱚ ᱛᱟᱞᱮ ᱠᱟᱹᱴᱤᱡ ᱢᱩᱰ ᱨᱮ ᱢᱮᱱᱟᱜ ᱠᱚᱣᱟ᱾ ᱢᱩᱰ ᱢᱮᱱᱠᱷᱟᱱ ᱮᱴᱟᱜ ᱞᱮᱠᱟᱱᱟᱜ ᱫᱚ ᱵᱟᱝᱟ, ᱚᱱᱟ ᱯᱷᱳᱴᱳ ᱥᱩᱴ ᱞᱟᱹᱜᱤᱫ ᱦᱟᱸᱜ᱾ ᱟᱫᱚ ᱯᱷᱳᱴᱳ ᱥᱩᱴ ᱞᱮ ᱥᱮᱱᱚᱜ ᱠᱟᱱᱟ᱾ ᱟᱨ ᱱᱤᱛᱚᱜ ᱫᱚ ᱟᱹᱰᱤ ᱪᱮᱦᱨᱟ ᱴᱟᱭᱤᱢ ᱠᱟᱱᱟ, ᱢᱟᱱᱮ 4ᱴᱟ ᱠᱷᱚᱱ 5ᱴᱟ ᱥᱚᱢᱚᱭ, ᱚᱱᱟ ᱛᱟᱞᱟᱨᱮ ᱡᱟᱦᱟᱸ ᱢᱤᱰ ᱴᱟᱭᱤᱢ ᱵᱟᱝ ᱪᱮ, ᱚᱱᱟ ᱠᱟᱱᱟ᱾ ᱧᱮᱞ ᱫᱟᱲᱮᱭᱟᱜ ᱠᱟᱱ ᱜᱮᱭᱟ ᱯᱮ ᱱᱤᱪᱟᱹ ᱫᱚ ᱟᱨᱟᱜ ᱟᱨᱟᱜ ᱧᱮᱞᱚᱜ ᱠᱟᱱᱟ, ᱚᱠᱟ ᱥᱮᱫ ᱪᱚ ᱩᱱᱤ ᱦᱚᱸ ᱵᱟᱭ ᱧᱮᱞ ᱧᱟᱢᱚᱜ ᱠᱟᱱᱟ᱾ ᱵᱚᱞᱚ ᱤᱫᱤᱜ ᱠᱟᱱᱟ ᱯᱟᱞᱮ, ᱟᱹᱲᱤᱥ ᱟᱠᱟᱱᱟᱭ ᱛᱮᱦᱮᱧ ᱫᱚ᱾ ᱟᱨ ᱚᱱᱛᱮ ᱜᱮ ᱵᱟᱹᱫᱽ ᱥᱮᱫ ᱜᱮᱞᱮ ᱥᱮᱱᱚᱜ ᱠᱟᱱᱟ᱾ ᱱᱚᱜᱼᱚᱭ ᱛᱚᱨᱟ ᱟᱞᱮ ᱯᱟᱹᱪᱷᱞᱟᱹ ᱨᱮ ᱛᱟᱞᱮ ᱨᱩᱢ, ᱚᱱᱛᱮ ᱵᱟᱹᱫᱽ ᱥᱮᱫ ᱞᱮ ᱥᱮᱱᱚᱜ ᱠᱟᱱᱟ᱾ ᱠᱚᱲᱟ ᱠᱚ ᱛᱟᱞᱮ ᱠᱚ ᱩᱰᱩᱠ ᱩᱛᱟᱹᱨ ᱮᱱᱟ᱾ ᱪᱚᱞᱚ᱾ ᱦᱟᱯᱮ, ᱱᱩᱭ ᱢᱮᱱᱟ ᱪᱮᱫ ᱞᱟᱹᱜᱤᱫ ᱠᱚ ᱦᱮᱡ ᱟᱠᱟᱱᱟ? ᱵᱟᱭ ᱴᱷᱤᱠᱟᱹ ᱫᱟᱲᱮᱭᱟᱜ ᱠᱟᱱᱟ, ᱵᱚᱞᱮ ᱯᱷᱳᱴᱳ ᱦᱮᱡ ᱟᱠᱟᱱᱟ᱾ ᱜᱚᱴᱟ ᱦᱚᱲ ᱠᱚ ᱛᱟᱦᱮᱱᱟ, ᱱᱚᱛᱮ ᱨᱮᱜᱮ ᱵᱚᱱ ᱯᱷᱳᱴᱳᱭᱟ᱾ ᱱᱩᱭ ᱛᱟᱵᱚᱱ ᱛᱚ ᱦᱤᱨᱳ, ᱛᱮᱦᱮᱧ ᱱᱩᱭ ᱫᱚ ᱤᱭᱟᱹ ᱠᱟᱱᱟᱭ, ᱢᱚᱰᱮᱞ ᱠᱟᱱᱟᱭ ᱛᱟᱵᱚᱱ, ᱢᱚᱰᱮᱞ᱾ ᱛᱮᱦᱮᱧ ᱡᱟᱦᱟᱸ ᱛᱤᱱᱟᱹᱜ ᱯᱷᱳᱴᱳ ᱥᱩᱴ ᱦᱩᱭᱩᱜᱼᱟ ᱱᱩᱭ ᱞᱟᱹᱜᱤᱫ ᱛᱮᱜᱮ᱾ ᱟᱨ ᱯᱷᱳᱴᱳ ᱠᱷᱚᱱᱟᱜ ᱛᱟᱵᱚᱱ ᱢᱤᱫᱴᱤᱡ ᱢᱤᱫᱴᱤᱡ ᱠᱞᱤᱯ ᱤᱧ ᱞᱟᱴᱷᱟ ᱠᱟᱜᱼᱟ, ᱧᱮᱞ ᱯᱮ ᱛᱤᱱᱟᱹᱜ ᱱᱟᱯᱟᱭ ᱱᱟᱯᱟᱭ ᱯᱷᱳᱴᱳ ᱠᱚᱜᱼᱟ᱾ ᱱᱩᱠᱩ ᱥᱟᱶ ᱜᱮ ᱯᱷᱳᱴᱳ ᱢᱮ ᱫᱩ᱾ ᱱᱩᱠᱩ ᱥᱟᱶ ᱥᱟᱱᱟᱢ ᱰᱟᱝᱨᱤ ᱪᱮᱛᱟᱱ ᱨᱮ ᱫᱮᱡᱚᱜ ᱢᱮ ᱟᱨ ᱯᱷᱳᱴᱳ ᱢᱮ, ᱪᱮᱫ ᱮᱢ ᱢᱮᱱᱟ? ᱟᱹᱰᱤ ᱦᱤᱨᱳ ᱜᱮᱢ ᱧᱮᱞᱚᱜ ᱠᱟᱱᱟ᱾ ᱠᱷᱟᱹᱞᱤ ᱱᱚᱣᱟ ᱠᱟᱪᱟ ᱠᱟᱹᱴᱤᱡ ᱦᱚᱨᱚᱜ ᱧᱚᱜ ᱢᱮ ᱟᱨ ᱫᱮᱞᱟ᱾ ᱟᱨ ᱚᱠᱟ ᱥᱮᱫ ᱵᱚᱱ ᱥᱮᱱᱚᱜᱼᱟ? ᱦᱟᱹᱱᱤ ᱢᱟ ᱛᱟᱵᱚᱱ ᱰᱩᱵᱩᱡ ᱮᱱ ᱫᱚᱭ᱾ ᱮᱴᱟᱜ ᱥᱮᱫ ᱠᱚ ᱰᱩᱵᱩᱡ ᱮᱱᱟ᱾ ᱰᱩᱵᱩᱡ ᱮᱱᱟ ᱪᱮ? ᱟᱪᱪᱷᱟ, ᱫᱮᱞᱟ, ᱡᱟᱦᱟᱸ ᱛᱤᱱᱟᱹᱜ ᱜᱟᱱᱚᱜᱼᱟ, ᱜᱟᱱᱚᱜᱼᱟ᱾ ᱜᱟᱱᱚᱜ ᱜᱮᱭᱟ ᱛᱟᱵᱚᱱᱟ, ᱪᱤᱠᱟᱹ ᱵᱟᱭ? ᱩᱱᱟᱹᱜ ᱠᱚᱥᱴᱚ ᱛᱮ ᱞᱟᱯᱟᱨ ᱡᱷᱟᱯᱟᱨ ᱠᱟᱛᱮ ᱵᱚᱱ ᱦᱮᱡ ᱟᱠᱟᱱᱟ, ᱜᱟᱱ ᱦᱚᱪᱚᱭ ᱜᱮᱭᱟ ᱵᱚᱱ᱾ ᱚᱠᱟ ᱥᱮᱫ ᱵᱚᱱ ᱥᱮᱱᱚᱜᱼᱟ? ᱪᱮ ᱱᱚᱰᱮ? ᱱᱚᱰᱮ ᱨᱮᱜᱮ? ᱦᱮᱸ, ᱱᱚᱣᱟ ᱦᱚᱨᱚᱜ ᱢᱮ᱾ ᱦᱚᱨᱚᱜ ᱢᱮ᱾ ᱞᱚᱜᱚᱱ ᱫᱷᱟᱨᱟ᱾ ᱠᱤᱪᱷᱤ ᱜᱷᱟᱹᱲᱤᱡ ᱯᱚᱨᱮ᱾ ᱟᱪᱪᱷᱟ, ᱦᱳᱭ, ᱠᱤᱪᱷᱤ ᱜᱷᱟᱹᱲᱤᱡ ᱯᱚᱨᱮ ᱦᱟᱯᱮ ᱱᱤᱛᱚᱜ ᱫᱚ ᱦᱚᱨᱚᱜ ᱧᱚᱜ ᱞᱮᱜᱮ᱾ ᱟᱞᱮᱭᱟᱜ ᱯᱷᱳᱴᱳ ᱥᱩᱴ ᱛᱟᱵᱚᱱ ᱮᱦᱚᱵ ᱜᱚᱫ ᱟᱠᱟᱱᱟ᱾ ᱜᱟᱛᱮ ᱠᱚ ᱱᱚᱰᱮ ᱧᱮᱞ ᱫᱟᱲᱮ ᱠᱮᱫ ᱦᱟᱸᱰᱮ ᱢᱟᱱᱮ ᱟᱵᱚᱣᱟᱜ ᱯᱷᱨᱮᱢ ᱨᱮ ᱛᱟᱵᱚᱱ ᱢᱮᱱᱟᱭᱟ ᱚᱠᱚᱭ? ᱥᱤᱵᱚ᱾ ᱯᱩᱨᱟᱹ ᱢᱟ, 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 ᱯᱳᱡᱽ ᱮᱢ ᱢᱮ, ᱯᱳᱡᱽ ᱮᱢ ᱢᱮ᱾ ᱵᱟᱥ, ᱯᱩᱨᱟᱹ ᱥᱟᱱᱥᱮᱴ ᱥᱚᱢᱚᱭ ᱠᱟᱱᱟ ᱛᱟᱵᱚᱱ, ᱟᱹᱰᱤ ᱪᱮᱦᱨᱟ ᱧᱮᱞᱚᱜ ᱠᱟᱱᱟ, ᱯᱩᱨᱟᱹ ᱱᱟᱯᱟᱭ᱾ ᱱᱟᱛᱮ ᱠᱮᱢᱮᱨᱟᱢᱮᱱ ᱛᱟᱵᱚᱱ ᱢᱮᱱᱟᱭᱟ ᱥᱩᱱᱫᱚᱨ ᱵᱚᱭᱦᱟ᱾ ᱯᱩᱨᱟᱹ ᱵᱟᱹᱫᱽ ᱛᱟᱞᱟ ᱨᱮᱞᱮ ᱯᱷᱳᱴᱳᱜ ᱠᱟᱱᱟ, ᱦᱮᱸ ᱪᱮ ᱜᱚ? ᱧᱮᱞ ᱫᱟᱲᱮᱭᱟᱜ ᱠᱟᱱᱟ ᱯᱮ ᱥᱚᱴ᱾ ᱢᱟᱥᱮ, ᱢᱟᱥᱮ, ᱢᱤᱫᱴᱤᱡ ᱜᱟᱱ ᱥᱚᱴ ᱫᱮᱠᱷᱟᱣ ᱧᱚᱜ ᱵᱤᱱ ᱛᱮ᱾ ᱢᱤᱫᱴᱤᱡ ᱜᱟᱱ ᱥᱚᱴ ᱫᱮᱠᱷᱟᱣ ᱵᱤᱱ ᱛᱟᱭ᱾ ᱦᱟᱯᱮ, ᱦᱟᱯᱮ, ᱫᱮᱠᱷᱟᱣ ᱟᱹᱞᱤᱧ᱾ ᱟᱹᱰᱤ ᱠᱩᱥᱤ, ᱦᱮᱸ? ᱱᱚᱜᱼᱚᱭ ᱛᱟᱵᱚᱱ ᱧᱮᱞ ᱫᱟᱲᱮᱭᱟᱜ ᱠᱟᱱᱟ ᱯᱮ᱾ ᱚᱠᱟ ᱞᱮᱠᱟ ᱧᱮᱞᱚᱜ ᱠᱟᱱᱟ ᱯᱷᱳᱴᱳ ᱨᱮ? ᱯᱷᱳᱴᱳ ᱨᱮᱫᱚ ᱯᱩᱨᱟᱹ ᱦᱤᱨᱳ ᱧᱮᱞᱚᱜ ᱠᱟᱱᱟ᱾ ᱥᱟᱹᱨᱤ ᱛᱮᱦᱚᱸ ᱦᱤᱨᱳ ᱜᱮᱛᱚ? ᱵᱟᱝ, ᱦᱤᱨᱳ᱾ ᱢᱟᱥᱮ, ᱯᱷᱳᱴᱳ ᱫᱚᱢᱮᱢ ᱠᱩᱥᱤᱭᱟᱜ ᱠᱟᱱᱟ ᱪᱮ ᱵᱟᱝ? ᱮᱠ ᱱᱚᱢᱵᱚᱨ᱾ ᱮᱠ ᱱᱚᱢᱵᱚᱨ ᱛᱚ? ᱦᱮᱸ᱾ ᱴᱷᱤᱠ ᱜᱮᱭᱟ, ᱫᱷᱤᱱᱟᱹᱝ ᱮᱰᱤᱴ ᱠᱟᱛᱮ ᱵᱚᱱ ᱯᱳᱥᱴ ᱱᱟ ᱟᱫᱚ᱾ ᱦᱮᱸ, ᱴᱷᱤᱠ ᱜᱮᱭᱟ᱾ ᱫᱩ, ᱚᱱᱛᱮ ᱠᱷᱚᱱ ᱟᱸᱡᱚᱢ ᱢᱮ᱾ ᱦᱤᱴ ᱛᱚᱨᱟ, ᱢᱟᱥᱮ, ᱚᱠᱟ ᱫᱮᱠᱷᱟᱣ ᱠᱚᱵᱤᱱ᱾ ᱵᱟᱵᱟ ᱨᱮ, ᱞᱟᱸᱫᱟ ᱛᱟᱭ᱾ ᱢᱩᱞᱩᱡ ᱞᱟᱸᱫᱟ᱾ ᱯᱩᱨᱟᱹ ᱢᱩᱞᱩᱡ ᱞᱟᱸᱫᱟ᱾ ᱢᱟᱥᱮ, ᱱᱚᱝᱠᱟ ᱞᱟᱸᱫᱟ ᱧᱚᱜ ᱢᱟᱥᱮ᱾ ᱞᱟᱡᱟᱣ ᱮᱱᱟᱭ, ᱞᱟᱡᱟᱣ ᱮᱱᱟᱭ᱾ ᱱᱚᱜᱼᱚ ᱱᱚᱝᱠᱟ ᱛᱟᱵᱚᱱ ᱜᱟᱛᱮ ᱠᱚ ᱧᱮᱞ ᱫᱟᱲᱮᱭᱟᱜ ᱠᱟᱱ ᱜᱮᱭᱟ ᱯᱮ᱾ ᱛᱤᱱᱟᱹᱜ ᱪᱚᱨᱚᱠ ᱮ ᱞᱟᱸᱫᱟᱭᱟ ᱛᱟᱵᱚᱱ᱾ ᱯᱷᱳᱴᱳ ᱡᱚᱦᱚᱜ ᱜᱮ ᱞᱟᱸᱫᱟᱭᱟ ᱩᱱᱤ ᱫᱚ, ᱱᱚᱝᱠᱟ ᱡᱚᱦᱚᱜ ᱫᱚ ᱵᱟᱭ ᱞᱟᱸᱫᱟᱭᱟ, ᱵᱟᱭ ᱫᱟᱲᱮᱭᱟᱜᱼᱟ ᱢᱮᱱᱮᱫᱼᱟ᱾ ᱟᱨ ᱯᱩᱨᱟᱹ ᱥᱟᱱᱥᱮᱴ ᱥᱚᱢᱚᱭ ᱜᱮ ᱱᱚᱜᱼᱚᱭ ᱪᱟᱸᱫᱚ ᱢᱟᱭ ᱰᱩᱵᱩᱡ ᱩᱛᱟᱹᱨᱮᱱ ᱜᱮᱭᱟ᱾ ᱮᱱᱛᱮ ᱨᱮᱦᱚᱸ ᱟᱞᱮ ᱫᱚ ᱯᱷᱳᱴᱳ ᱨᱮᱱᱟᱜ ᱪᱷᱩᱴᱟᱹᱣ ᱟᱵᱚᱱ᱾ ᱤᱧᱟᱹᱜ ᱜᱮᱴᱟᱯ ᱯᱮ ᱧᱮᱞᱟ? ᱫᱮᱠᱷᱟᱣ ᱟᱹᱵᱤᱱ ᱪᱮ ᱵᱟᱝ? ᱦᱟᱯ ᱯᱮᱱᱴ ᱟᱛᱮᱧ ᱦᱮᱡ ᱟᱠᱟᱱᱟ᱾ ᱟᱫᱚ ᱠᱟᱪᱟᱧ ᱦᱚᱨᱚᱜᱟ ᱢᱮᱱᱛᱮ ᱫᱚ, ᱠᱟᱪᱟ ᱦᱚᱨᱚᱜ ᱠᱟᱛᱮ ᱫᱚ ᱵᱮᱥ ᱵᱟᱝ ᱧᱮᱞᱚᱜ ᱠᱟᱱᱟ᱾ ᱞᱤᱞ ᱫᱷᱟᱨᱟ ᱧᱮᱞᱚᱜ ᱠᱟᱱᱟ, ᱢᱟᱱᱮ ᱞᱤᱞ ᱫᱷᱟᱨᱟ ᱫᱚ ᱪᱮᱫ ᱧᱮᱞᱚᱜᱼᱟ? ᱞᱤᱞ ᱠᱟᱪᱟ ᱠᱟᱱ ᱜᱮᱭᱟ, ᱞᱤᱞ ᱜᱮ ᱧᱮᱞᱚᱜ ᱠᱟᱱᱟ᱾ ᱟᱫᱚ ᱵᱮᱥ ᱵᱟᱹᱧ ᱧᱮᱞ ᱞᱮᱱᱠᱷᱟᱱ ᱠᱟᱪᱟ ᱠᱚᱧ ᱵᱷᱮᱡᱟ ᱠᱟᱫᱟ᱾ ᱯᱩᱨᱟᱹᱣ ᱜᱚᱫ ᱠᱮᱫ ᱞᱮ ᱛᱟᱵᱚᱱ ᱜᱟᱛᱮ ᱠᱚ ᱯᱷᱳᱴᱳ ᱥᱩᱴ ᱫᱚ᱾ ᱱᱤᱛᱚᱜ ᱫᱚᱞᱮ ᱨᱩᱣᱟᱹᱲ ᱠᱟᱱᱟ᱾ ᱚᱠᱟ ᱵᱟᱹᱫᱽ ᱵᱷᱤᱛᱤᱨ ᱥᱮᱫ ᱞᱮ ᱵᱚᱞᱚ ᱞᱮᱱᱟ ᱛᱟᱦᱮᱸᱫ ᱯᱷᱳᱴᱳ ᱥᱩᱴ ᱞᱟᱹᱜᱤᱫ ᱛᱮ, ᱟᱨ ᱪᱮᱫ ᱮᱢ ᱢᱮᱱᱟ᱾ ᱤᱧᱟᱹᱜ ᱜᱮᱴᱟᱯ ᱢᱟᱯᱮ ᱧᱮᱞ ᱠᱮᱜᱼᱟ, ᱚᱱᱮ ᱚᱱᱠᱟ ᱦᱟᱯ ᱯᱮᱱᱴ ᱛᱮᱧ ᱦᱮᱡ ᱟᱠᱟᱱᱟ᱾ ᱮᱱᱛᱮ ᱨᱮᱦᱚᱸ ᱯᱷᱳᱴᱳ ᱥᱩᱴ ᱟᱹᱰᱤ ᱜᱮ ᱤᱪᱪᱷᱟ ᱛᱟᱦᱮᱸ ᱞᱮᱱᱟ, ᱟᱫᱚ ᱪᱮᱫ ᱮᱢ ᱪᱤᱠᱟᱹᱭᱟ, ᱵᱮᱥ ᱜᱮ ᱵᱟᱹᱧ ᱧᱮᱞᱚᱜ ᱠᱟᱱ ᱫᱚ ᱛᱮᱦᱮᱧ ᱢᱟ᱾ ᱟᱫᱚ ᱤᱧ ᱫᱚ ᱵᱟᱹᱧ ᱯᱷᱳᱴᱳ ᱞᱮᱱᱟ, ᱱᱟᱹᱠᱤᱱ ᱠᱚᱲᱟ ᱠᱤᱱ ᱜᱮᱠᱤᱱ ᱯᱷᱳᱴᱳ ᱧᱚᱜ ᱮᱱᱟ ᱛᱟᱵᱚᱱ᱾ ᱯᱷᱳᱴᱳ ᱥᱩᱴ ᱫᱚ ᱱᱚᱰᱮ ᱜᱮᱵᱚᱱ ᱢᱩᱪᱟᱹᱫᱟ ᱟᱨ ᱛᱮᱦᱮᱧᱟᱜ ᱵᱞᱚᱜ ᱦᱚᱸ ᱱᱚᱰᱮ ᱜᱮᱵᱚᱱ ᱢᱩᱪᱟᱹᱫᱟ᱾ ᱢᱟ ᱛᱚᱵᱮ ᱜᱟᱛᱮ ᱠᱚ, ᱡᱚᱛᱚ ᱠᱚᱜᱮ ᱵᱤᱫᱟᱹᱭ ᱡᱚᱦᱟᱨ᱾